ᱟᱨ ᱱᱤᱛᱚᱜ ᱫᱚ ᱱᱟᱦᱟᱜ ᱵᱟᱫᱟᱢ ᱯᱟᱦᱟᱲ ᱠᱟᱱᱟ, ᱵᱟᱫᱟᱢ ᱯᱟᱦᱟᱲ ᱦᱟᱴ ᱦᱩᱭᱩᱜᱼᱟ ᱱᱚᱛᱮ᱾ ᱛᱮᱦᱮᱧ ᱪᱮᱫ ᱵᱟᱨ ᱠᱟᱱᱟ? ᱛᱮᱦᱮᱧ ᱢᱟ ᱨᱚᱵᱤᱵᱟᱨ ᱪᱮ? ᱨᱚᱵᱤᱵᱟᱨ ᱫᱤᱱ ᱦᱟᱴ ᱦᱩᱭᱩᱜᱼᱟ ᱵᱟᱫᱟᱢ ᱯᱟᱦᱟᱲ᱾ ᱟᱫᱚ ᱚᱱᱠᱟᱛᱮ ᱦᱮᱡ ᱦᱩᱭᱱᱟ ᱜᱚᱲᱤ ᱜᱚᱲᱤ ᱛᱮ, ᱦᱟᱱᱛᱮ ᱨᱮ ᱜᱟᱹᱰᱤ ᱫᱚᱧ ᱵᱟᱹᱜᱤ ᱦᱚᱴᱚ ᱟᱫᱟ᱾ ᱟᱫᱚ ᱦᱮᱡ ᱟᱠᱟᱱ ᱠᱷᱟᱱᱤᱧ ᱵᱷᱟᱹᱵᱤ ᱛᱮᱧ ᱪᱮ ᱵᱟᱝᱟ ᱟᱯᱮ ᱦᱚᱸᱧ ᱫᱮᱠᱷᱟᱣ ᱧᱚᱜ ᱟᱯᱮᱭᱟ ᱵᱟᱫᱟᱢ ᱯᱟᱦᱟᱲ ᱦᱟᱴ᱾ ᱟᱨ ᱫᱮᱞᱟ ᱪᱮᱫ ᱠᱚ ᱱᱟᱦᱟᱜ ᱠᱚ ᱦᱟᱴ ᱟᱠᱟᱫᱼᱟ᱾ ᱱᱟᱣᱟ ᱜᱮ ᱤᱱᱟᱹᱜ ᱫᱤᱱ ᱯᱚᱨᱮ ᱟᱹᱰᱤ ᱫᱤᱱ ᱤᱧ ᱦᱚᱸ ᱱᱚᱛᱮᱧ ᱦᱮᱡ ᱟᱠᱟᱱᱟ ᱱᱟᱦᱟᱜ᱾ ᱛᱚ ᱱᱚᱜᱼᱚᱭ ᱱᱚᱝᱠᱟ ᱮᱱᱴᱨᱤ᱾ ᱛᱚ ᱚᱵᱚᱥᱥᱚ ᱟᱹᱛᱩ ᱠᱷᱚᱱ ᱱᱚᱣᱟ ᱫᱚ ᱟᱹᱛᱩ ᱛᱟᱞᱟ ᱨᱮ ᱱᱟᱦᱟᱜ, ᱟᱹᱛᱩ ᱛᱟᱞᱟ, ᱡᱟᱦᱟᱸ ᱡᱮ ᱟᱹᱛᱩ ᱛᱟᱞᱟ ᱨᱮ ᱱᱚᱣᱟ ᱦᱟᱴ ᱫᱚ ᱦᱩᱭᱩᱜ ᱠᱟᱱᱟ᱾ ᱟᱨ ᱵᱟᱹᱧ ᱦᱮᱡ ᱵᱟᱲᱟ ᱟᱠᱟᱱᱟ, ᱛᱮᱦᱮᱧ ᱜᱮ ᱱᱟᱦᱟᱜ ᱵᱞᱚᱜᱤᱝ ᱫᱟᱭ ᱛᱤᱧ᱾ ᱯᱟᱪᱮ ᱪᱚ ᱵᱟᱹᱧ ᱦᱮᱡ ᱠᱚᱜᱼᱟ ᱦᱩᱱᱟᱹᱝ᱾ ᱛᱚ ᱫᱮᱞᱟ ᱱᱚᱜᱼᱚ ᱱᱚᱝᱠᱟ ᱵᱷᱤᱰᱤᱭᱳ ᱨᱮ ᱛᱟᱦᱮᱸ ᱠᱚᱜ ᱢᱟ ᱠᱚᱱᱴᱤᱱᱤᱭᱩ᱾ ᱡᱚᱛᱚᱣᱟᱜ ᱜᱮ ᱧᱟᱢᱚᱜ ᱠᱟᱱᱟ ᱯᱟᱞᱮ, ᱞᱟᱹᱴᱩ ᱫᱷᱟᱨᱟ ᱢᱟᱨᱠᱮᱴ ᱠᱟᱱᱟ ᱱᱚᱛᱮ ᱜᱮ᱾ ᱡᱤᱞᱤᱧ ᱫᱟᱬᱟ ᱦᱩᱭᱱᱟ, ᱛᱚ ᱞᱟᱹᱴᱩ ᱜᱮᱭᱟ ᱯᱟᱞᱮᱱ, ᱵᱟᱹᱧ ᱵᱟᱲᱟᱭᱟ᱾ ᱟᱨ ᱱᱟᱣᱟ ᱜᱮ ᱦᱮᱡ ᱦᱩᱭ ᱟᱠᱟᱱᱟ ᱪᱮ, ᱟᱨ ᱡᱚᱛᱚᱣᱟᱜ ᱜᱮ ᱧᱟᱢᱚᱜ ᱠᱟᱱᱟ ᱧᱟᱢ ᱠᱚᱫᱚ᱾ ᱞᱟᱹᱴᱩ ᱫᱷᱟᱨᱟ ᱢᱟᱨᱠᱮᱴ ᱠᱟᱱᱟ, ᱡᱟᱦᱟᱸ ᱡᱮ ᱨᱚᱵᱤᱵᱟᱨ ᱫᱤᱱ ᱱᱟᱦᱟᱜ ᱦᱟᱴ ᱦᱩᱭᱩᱜᱼᱟ ᱱᱚᱰᱮ ᱫᱚ᱾ ᱟᱨ ᱟᱵᱚ ᱱᱚᱛᱮ ᱫᱚ ᱯᱟᱞᱮᱱ ᱱᱚᱣᱟ ᱜᱮ ᱱᱟᱦᱟᱜ ᱛᱟᱠᱚ ᱱᱟᱦᱟᱜ ᱞᱟᱹᱴᱩ ᱦᱟᱴ ᱫᱚ᱾ ᱟᱨ ᱪᱷᱩᱴᱤ ᱦᱚᱸ ᱪᱷᱩᱴᱤ ᱫᱤᱱ ᱠᱟᱱᱟ, ᱡᱟᱦᱟᱸ ᱯᱷᱚᱲᱚ ᱨᱮ ᱦᱚᱲ ᱦᱚᱸ ᱱᱟᱦᱟᱜ ᱠᱚ ᱵᱷᱤᱲᱚᱜ ᱪᱚᱝ ᱟᱨ ᱠᱟᱹᱴᱤᱡ ᱫᱷᱟᱨᱟ ᱠᱷᱟᱱ᱾ ᱤᱧ ᱵᱷᱟᱹᱵᱤᱭᱮᱫᱟ ᱵᱷᱤᱲ ᱫᱚᱠᱚ ᱵᱷᱤᱲᱚᱜ ᱜᱮᱭᱟ ᱯᱟᱞᱮᱱ ᱦᱟᱸᱜ᱾ ᱟᱨ ᱱᱚᱜᱼᱚᱭ ᱱᱚᱝᱠᱟ ᱪᱟᱹᱞᱩ ᱟᱠᱟᱱᱟ ᱦᱟᱴ ᱠᱚᱢᱟ᱾ ᱟᱨ ᱵᱞᱚᱜᱤᱝ ᱠᱚ ᱵᱮᱱᱟᱣᱟ ᱪᱮ ᱦᱚᱲ ᱠᱚ ᱟᱹᱰᱤ ᱡᱳᱨ ᱠᱚ ᱟᱹᱲᱤᱥᱚᱜᱼᱟ, ᱴᱟᱴᱠᱟ ᱴᱟᱴᱠᱟ ᱠᱚ ᱟᱹᱲᱤᱥᱚᱜᱼᱟ, ᱵᱟᱠᱚ ᱴᱷᱤᱠᱟᱹ ᱠᱟᱜᱼᱟ᱾ ᱟᱨ ᱡᱮ ᱡᱟᱦᱟᱨ ᱤᱪᱪᱷᱟ, ᱚᱱᱟ ᱫᱚ ᱢᱟᱲᱟᱝ ᱨᱮᱫᱚ ᱚᱱᱟ ᱫᱚ ᱵᱟᱠᱚ ᱤᱭᱟᱹᱭᱟ ᱪᱮ ᱵᱟᱝᱟ ᱦᱚᱲᱟᱜ ᱠᱟᱵᱤᱞᱤᱭᱟᱛ ᱪᱮᱫ ᱮ ᱪᱟᱦᱟᱭᱟ, ᱪᱮᱫ ᱮ ᱪᱤᱠᱟᱹᱭᱮᱫᱼᱟ, ᱛᱷᱚᱲᱤ ᱚᱱᱟ ᱦᱚᱲᱟᱜ ᱵᱤᱥᱚᱭ ᱫᱚ ᱟᱞᱚᱢ ᱢᱮᱱᱟ᱾ ᱛᱚ ᱚᱱᱛᱮ ᱨᱮ ᱢᱤᱫ ᱦᱚᱲᱮ ᱢᱤᱛᱟᱹᱧ ᱠᱟᱱ ᱛᱟᱦᱮᱸᱫ, ᱚᱱᱠᱟᱱ ᱦᱚᱲ ᱫᱚᱠᱚ ᱧᱟᱢ ᱵᱟᱲᱟᱜ ᱜᱮᱭᱟ᱾ ᱯᱮᱱᱴ ᱠᱚ, ᱡᱤᱱᱥ ᱠᱚ ᱠᱚ ᱤᱭᱟᱹ ᱟᱠᱟᱫ᱾ ᱛᱚ ᱟᱵᱚᱣᱟᱜ ᱢᱟ ᱯᱩᱭᱥᱟᱹ ᱦᱚᱸ ᱵᱟᱹᱱᱩᱜᱼᱟ ᱟᱨ ᱵᱟᱵᱚᱱ ᱵᱟᱲᱟᱭᱟ ᱦᱟᱴ ᱦᱩᱭᱩᱜ ᱠᱟᱱᱟ ᱢᱮᱱᱛᱮ, ᱵᱟᱠᱷᱟᱱ ᱢᱤᱫᱴᱟᱝ ᱜᱟᱱ ᱦᱚᱸ ᱵᱚᱱ ᱤᱫᱤ ᱛᱚᱨᱟᱭᱟ᱾ ᱟᱨ ᱪᱮᱫ ᱦᱚᱸ ᱵᱟᱝ ᱠᱟᱱᱟ᱾ ᱚᱠᱟ ᱥᱮᱫ ᱨᱤᱧ ᱵᱚᱞᱚᱭᱮᱱᱟ, ᱤᱧ ᱦᱚᱸᱧ ᱟᱫ ᱮᱱ ᱞᱮᱠᱟᱧ ᱵᱩᱡᱷᱟᱹᱣ ᱠᱮᱜᱼᱟ, ᱛᱚ ᱵᱟᱹᱧ ᱴᱷᱤᱠᱟᱹᱭᱮᱫᱼᱟ ᱱᱟᱦᱟᱜ᱾ ᱚ, ᱦᱟᱱᱛᱮ ᱢᱩᱪᱟᱹᱫ ᱫᱷᱟᱨᱟ ᱯᱟᱞᱮᱱ, ᱦᱟᱱᱛᱮ ᱢᱩᱪᱟᱹᱫ ᱥᱮᱫ ᱥᱮᱱ ᱞᱮᱱᱟ᱾ ᱵᱟᱭ ᱟᱸᱡᱚᱢ ᱫᱷᱟᱨᱟ ᱠᱟᱱᱟ ᱱᱟᱦᱟᱜ ᱨᱚᱲ ᱠᱚᱢᱟ, ᱛᱚ ᱠᱷᱮᱢᱟ ᱠᱟᱹᱧ ᱯᱮ, ᱦᱮᱸ ᱥᱮ᱾ ᱚ, ᱱᱚᱝᱠᱟ ᱫᱷᱟᱨᱟ ᱛᱮᱜᱤᱧ ᱵᱚᱞᱚ ᱞᱮᱱᱟ, ᱟᱨ ᱱᱚᱛᱮ ᱚᱠᱟ ᱥᱮᱫ ᱨᱮᱪᱚᱧ ᱵᱚᱞᱚ ᱟᱠᱟᱱᱟ, ᱛᱚ ᱚᱱᱟ ᱨᱟᱥᱛᱟ ᱵᱟᱹᱧ ᱧᱟᱢ, ᱵᱩᱨᱩ ᱢᱟ ᱱᱟᱦᱟᱜ ᱤᱧ ᱟᱫᱚᱜ ᱞᱮᱠᱟᱧ ᱵᱩᱡᱷᱟᱹᱣᱮᱫᱼᱟ᱾ ᱚᱠᱟᱨᱤᱧ ᱵᱚᱞᱚᱭᱮᱱᱟ? ᱛᱚ ᱟᱫ ᱠᱮᱫᱟᱹᱧ ᱯᱟᱞᱮᱱ ᱡᱟᱭᱜᱟᱴᱟ, ᱛᱚ ᱯᱟᱱᱛᱮ ᱦᱩᱭᱩᱜᱼᱟ ᱱᱟᱦᱟᱜ᱾ ᱦᱮᱸ ᱥᱮ᱾